ᱟᱫᱚ ᱱᱤᱭᱟᱹ ᱠᱚ ᱠᱟᱛᱷᱟ ᱢᱮᱱ ᱠᱟᱛᱮ ᱜᱮ ᱦᱟᱸᱜ ᱱᱚᱝᱠᱟ ᱢᱟᱠᱤᱱ ᱞᱟᱹᱭ ᱦᱚᱴᱚ ᱟᱫᱮᱭᱟ᱾ ᱟᱫᱚ ᱦᱟᱸᱜ ᱠᱩᱞᱦᱤ ᱢᱩᱪᱟᱹᱫ ᱨᱮᱠᱤᱱ ᱪᱟᱞᱟᱣ ᱟᱠᱟᱱᱟ᱾ ᱠᱩᱞᱦᱤ ᱢᱩᱪᱟᱹᱫ ᱨᱮ ᱪᱟᱞᱟᱣ ᱠᱟᱛᱮ ᱦᱟᱸᱜ ᱢᱤᱫᱴᱟᱝ ᱨᱟᱺᱰᱤ ᱟᱭᱳ, ᱚᱠᱚᱭ ᱦᱟᱸᱜ ᱠᱚᱥᱴᱚ ᱨᱳᱜᱽ ᱥᱮ ᱵᱚᱲᱚ ᱨᱩᱜᱤᱭᱟᱹ ᱵᱚᱱ ᱢᱮᱛᱟᱭ ᱠᱟᱱᱟ, ᱩᱱᱤ ᱫᱚᱠᱚ ᱵᱟᱦᱨᱮ ᱠᱟᱫᱮᱭᱟ ᱦᱟᱸᱜ ᱠᱩᱞᱦᱤ ᱢᱩᱪᱟᱹᱫ ᱨᱮ᱾ ᱟᱫᱚ ᱪᱟᱞᱟᱣ ᱠᱟᱛᱮ ᱚᱸᱰᱮ ᱠᱤᱱ ᱞᱟᱹᱭᱟ, "ᱮ ᱦᱟᱛᱚᱢ, ᱟᱨ ᱟᱹᱞᱤᱧ ᱢᱟᱞᱤᱧ ᱦᱮᱡ ᱮᱱ ᱫᱚ, ᱛᱮᱦᱮᱧ ᱟᱢ ᱚᱲᱟᱜ ᱞᱤᱧ ᱵᱟᱥᱟᱜᱼᱟ᱾" ᱟᱫᱚ ᱞᱟᱹᱭᱟ, "ᱚᱠᱚᱭ ᱠᱟᱱᱟ ᱵᱤᱱ ᱵᱟᱹᱵᱩ? ᱟᱨ ᱱᱚᱰᱮ ᱫᱚ ᱪᱮᱫᱟᱜ ᱵᱤᱱ ᱦᱮᱡ ᱮᱱᱟ? ᱟᱨ ᱱᱚᱰᱮ ᱵᱤᱱ ᱦᱮᱡ ᱞᱮᱱᱠᱷᱟᱱ ᱟᱹᱵᱤᱱ ᱫᱚ ᱦᱟᱸᱜ ᱠᱚ ᱢᱤᱫ ᱮᱠᱟ ᱜᱷᱩᱨᱤᱭᱟᱹ ᱩᱛᱟᱹᱨ ᱜᱚᱫ ᱵᱤᱱᱟ ᱠᱚ᱾" ᱟᱫᱚ ᱞᱟᱹᱭᱟ, "ᱵᱟᱝᱟ ᱦᱟᱛᱚᱢ, ᱟᱨ ᱦᱮᱡ ᱟᱠᱟᱱᱟᱞᱤᱧ ᱡᱚᱠᱷᱚᱱ, ᱟᱨ ᱱᱚᱰᱮ ᱫᱚ ᱟᱹᱞᱤᱧ ᱫᱚᱞᱤᱧ ᱛᱟᱦᱮᱱ ᱜᱮᱭᱟ᱾" ᱟᱫᱚ ᱩᱱᱨᱮ ᱞᱟᱹᱭᱮᱜᱼᱟᱭ, "ᱢᱟ ᱵᱟᱹᱵᱩ, ᱡᱚᱠᱷᱚᱱ ᱵᱤᱱ ᱦᱮᱡ ᱟᱠᱟᱱᱟ, ᱛᱮᱦᱮᱧ ᱫᱚ ᱛᱟᱦᱮᱱ ᱵᱤᱱ ᱱᱚᱰᱮ᱾" ᱛᱟᱦᱮᱱ ᱢᱟᱠᱤᱱ ᱛᱟᱦᱮᱱ ᱜᱮᱭᱟ ᱚᱱᱟ ᱠᱩᱢᱵᱟᱹ ᱚᱲᱟᱜ ᱨᱮ᱾ ᱟᱫᱚ ᱠᱤᱱ ᱞᱟᱹᱭᱮᱜᱼᱟ, "ᱦᱟᱛᱚᱢ, ᱟᱨ ᱱᱩᱱᱫᱤᱱ ᱛᱟᱭᱚᱢ ᱞᱤᱧ ᱦᱮᱡ ᱮᱱ ᱫᱚ, ᱟᱨ ᱠᱟᱛᱷᱟᱱ ᱡᱟᱦᱟᱱᱟᱜ ᱫᱚ ᱵᱟᱢ ᱡᱚᱢ ᱦᱚᱪᱚ ᱞᱤᱧ ᱜᱮᱭᱟ?" ᱟᱫᱚ ᱞᱟᱹᱭᱮᱜᱼᱟᱭ, "ᱵᱟᱹᱵᱩ, ᱪᱮᱫ ᱫᱚᱧ ᱮᱢᱟ ᱦᱟᱵᱤᱱᱟ? ᱟᱨ ᱤᱧ ᱢᱟ ᱠᱟᱛᱷᱟᱱ ᱠᱚ ᱱᱚᱜᱼᱚᱭ ᱠᱚ ᱮᱠᱟ ᱜᱷᱩᱨᱤᱭᱟᱹ ᱠᱟᱫᱤᱧᱟ, ᱥᱮ ᱤᱧ ᱫᱚᱠᱚ ᱵᱷᱮᱜᱟᱨ ᱜᱤᱰᱤ ᱠᱟᱫᱤᱧᱟ, ᱤᱧ ᱫᱚ ᱠᱩᱞᱦᱤ ᱢᱩᱪᱟᱹᱫ ᱨᱮᱠᱚ ᱚᱲᱟᱜ ᱟᱠᱟᱣᱫᱤᱧᱟ᱾" ᱟᱫᱚ ᱞᱟᱹᱭᱮᱜᱼᱟᱭ, "ᱦᱮᱸ ᱵᱟᱹᱵᱩ, ᱡᱚᱢᱟᱵᱤᱱ, ᱦᱟᱱᱮ ᱪᱮᱛᱟᱱ ᱴᱚᱞᱟ ᱠᱷᱚᱱ ᱤᱧ ᱫᱚ ᱠᱟᱛᱷᱟᱱ ᱱᱚᱜᱼᱚᱭ ᱵᱟᱨᱭᱟ ᱜᱟᱱ ᱠᱚ ᱟᱹᱜᱩ ᱦᱚᱴᱚ ᱟᱹᱫᱤᱧ ᱛᱟᱦᱮᱸᱫ, ᱱᱚᱣᱟ ᱜᱤᱧ ᱥᱟᱨᱮᱡ ᱞᱮᱜᱼᱟ᱾" ᱟᱫᱚ ᱩᱱᱨᱮ ᱦᱟᱸᱜ ᱫᱮᱵ ᱜᱚᱸᱥᱟᱭ ᱟᱨ ᱚᱠᱚᱭ ᱦᱟᱸᱜ ᱞᱤᱴᱟᱹ ᱥᱮ ᱢᱟᱨᱟᱝ ᱵᱩᱨᱩ, ᱩᱱᱤ ᱜᱮ ᱞᱟᱹᱭᱮᱜᱼᱟᱭ, "ᱦᱚᱸ, ᱡᱚᱢ ᱠᱟᱜ ᱞᱤᱧ ᱦᱟᱛᱚᱢ, ᱟᱢ ᱡᱚᱠᱷᱚᱱᱮᱢ ᱮᱢᱟᱞᱤᱧ ᱠᱟᱱᱟ, ᱟᱹᱞᱤᱧ ᱫᱚᱞᱤᱧ ᱡᱚᱢ ᱜᱮᱭᱟ᱾" ᱛᱚ ᱡᱚᱢ ᱦᱚᱸᱠᱤᱱ ᱡᱚᱢ ᱞᱮᱫ ᱜᱮᱭᱟ ᱟᱨ ᱠᱩᱢᱵᱟᱹ ᱚᱲᱟᱜ ᱨᱮ ᱵᱟᱥᱟ ᱦᱚᱸᱠᱤᱱ ᱵᱟᱥᱟ ᱞᱮᱱ ᱜᱮᱭᱟ᱾ ᱤᱱᱟᱹ ᱛᱟᱭᱚᱢ ᱡᱚᱠᱷᱚᱱ ᱵᱩᱨᱩ ᱠᱚᱪᱟ ᱨᱮ ᱢᱟᱨᱟᱜ ᱠᱚ ᱨᱟᱜ ᱠᱮᱜᱼᱟ, ᱠᱷᱮᱨᱣᱟᱞ ᱵᱟᱠᱷᱩᱞ ᱨᱮ ᱥᱤᱢ ᱠᱚ ᱨᱟᱜ ᱞᱮᱜᱼᱟ, ᱩᱱ ᱥᱚᱢᱚᱭ ᱫᱚᱠᱤᱱ ᱞᱟᱹᱭᱮᱜᱼᱟ, "ᱮ ᱦᱟᱛᱚᱢ, ᱟᱨ ᱠᱟᱛᱷᱟᱱ ᱢᱟ ᱛᱮᱦᱮᱧ ᱫᱚᱞᱤᱧ ᱪᱟᱞᱟᱜ ᱠᱟᱱᱟ, ᱟᱨ ᱛᱮᱦᱮᱧ ᱫᱚᱞᱤᱧ ᱪᱟᱞᱟᱜ ᱠᱟᱱᱟ᱾" ᱩᱱᱨᱮ ᱞᱟᱹᱭ ᱞᱮᱜᱼᱟ, "ᱵᱟᱹᱵᱩ, ᱟᱨ ᱡᱩᱫᱤ ᱡᱟᱦᱟᱸ ᱛᱤᱥᱚᱜ ᱵᱤᱱ ᱦᱤᱡᱩᱜᱼᱟ, ᱤᱧ ᱫᱚ ᱦᱤᱨᱤ ᱛᱚᱨᱟᱧ ᱵᱤᱱ᱾" ᱟᱫᱚ ᱩᱱᱨᱮ ᱱᱚᱣᱟ ᱠᱟᱛᱷᱟᱭ ᱞᱟᱹᱭ ᱞᱮᱜᱼᱟ, "ᱵᱟᱝᱟ ᱦᱟᱛᱚᱢ, ᱟᱨ ᱛᱤ ᱨᱮᱜᱮᱢ ᱦᱚᱦᱚ ᱟᱹᱞᱤᱧᱟ, ᱩᱱᱨᱮᱜᱮ ᱟᱢ ᱴᱷᱮᱱ ᱫᱚᱞᱤᱧ ᱥᱮᱴᱮᱨᱚᱜᱼᱟ, ᱩᱱᱨᱮᱜᱮ ᱟᱢ ᱴᱷᱮᱱ ᱞᱤᱧ ᱥᱮᱴᱮᱨᱚᱜᱼᱟ᱾" ᱠᱩᱞᱦᱤ ᱢᱩᱪᱟᱹᱫ ᱪᱟᱞᱟᱣ ᱠᱟᱛᱮ ᱱᱤᱭᱟᱹ ᱠᱟᱛᱷᱟ ᱠᱤᱱ ᱞᱟᱹᱭ ᱦᱚᱴᱚ ᱞᱮᱜᱼᱟ, "ᱦᱮᱸ ᱦᱟᱛᱚᱢ, ᱟᱨ ᱟᱹᱞᱤᱧ ᱢᱟᱞᱤᱧ ᱪᱟᱞᱟᱜ ᱠᱟᱱ ᱜᱮ ᱛᱮᱦᱮᱧ, ᱟᱫᱚ ᱵᱚᱱ ᱧᱟᱯᱟᱢ ᱥᱮ ᱵᱟᱝ, ᱛᱤ ᱨᱮᱜᱮᱢ ᱦᱚᱦᱚᱣᱟᱹᱧ, ᱩᱱ ᱨᱮᱜᱮ ᱞᱤᱧ ᱦᱤᱡᱩᱜᱼᱟ᱾ ᱟᱨ ᱢᱤᱫᱴᱟᱝ ᱠᱟᱛᱷᱟ ᱞᱤᱧ ᱞᱟᱹᱭ ᱦᱚᱴᱚ ᱟᱢ ᱠᱟᱱᱟ, ᱟᱢ ᱫᱚ ᱟᱹᱰᱤ ᱞᱚᱜᱚᱱ ᱜᱮ ᱦᱟᱸᱜ ᱥᱚᱨᱚᱜ ᱛᱮᱢ ᱪᱟᱞᱟᱜᱼᱟ, ᱟᱹᱰᱤ ᱞᱚᱜᱚᱱ ᱥᱚᱨᱚᱜ ᱛᱮᱢ ᱪᱟᱞᱟᱜᱼᱟ᱾" ᱩᱱᱨᱮ ᱞᱤᱴᱟᱹ ᱫᱚ ᱦᱟᱸᱜ ᱨᱟᱹᱜᱤ ᱞᱮᱱᱟ, ᱢᱮᱛᱟᱭ ᱠᱟᱱᱟᱭ, "ᱫᱮᱵ ᱜᱚᱸᱥᱟᱭ, ᱱᱚᱣᱟ ᱫᱚ ᱪᱮᱫ ᱮᱢ ᱪᱤᱠᱟᱹ ᱠᱮᱜᱼᱟ? ᱚᱠᱚᱭ ᱵᱟᱥᱟᱜ ᱵᱟᱭ ᱮᱢᱟᱫ ᱞᱟᱝᱟ, ᱩᱱᱤ ᱫᱚᱢ ᱞᱟᱹᱭᱮᱜᱼᱟ ᱫᱷᱟᱹᱨᱛᱤ ᱨᱮ ᱟᱹᱰᱤ ᱫᱤᱱ ᱛᱟᱦᱮᱱᱟ᱾ ᱟᱨ ᱚᱠᱚᱭ ᱴᱷᱮᱱ ᱞᱟᱝ ᱵᱟᱥᱟᱭᱮᱱᱟ, ᱡᱚᱢ ᱠᱮᱜᱼᱟ ᱞᱟᱝ, ᱧᱩ ᱠᱮᱜᱼᱟ ᱞᱟᱝ, ᱩᱱᱤ ᱫᱚᱢ ᱢᱮᱛᱟᱭ ᱠᱟᱱᱟ ᱟᱹᱰᱤ ᱞᱚᱜᱚᱱ ᱥᱚᱨᱚᱜ ᱛᱮ ᱪᱟᱞᱟᱜᱼᱟᱭ᱾" ᱟᱫᱚᱭ ᱞᱟᱹᱭ ᱞᱮᱜᱼᱟ, "ᱞᱤᱴᱟᱹ, ᱤᱧᱟᱹᱜ ᱠᱟᱛᱷᱟ ᱫᱚ ᱵᱟᱢ ᱵᱩᱡᱷᱟᱹᱣ ᱫᱟᱲᱮᱭᱟᱜ ᱮᱭᱟ᱾ ᱟᱨ ᱠᱤᱥᱟᱹᱬ ᱜᱚᱨᱚᱵᱮ ᱫᱮᱠᱷᱟᱣ ᱠᱟᱜᱼᱟ, ᱵᱟᱥᱟᱜ ᱡᱟᱭᱜᱟ ᱵᱟᱭ ᱮᱢ ᱟᱠᱟᱫ ᱞᱟᱝᱟ, ᱛᱮᱦᱮᱧ ᱢᱤᱫ ᱪᱩᱯᱩᱫ ᱡᱚᱢ ᱵᱟᱭ ᱮᱢ ᱫᱟᱲᱮ ᱟᱠᱟᱫ ᱞᱟᱝᱟ᱾ ᱱᱩᱭ ᱫᱚ ᱢᱩᱪᱟᱹᱫ ᱦᱤᱞᱳᱜ ᱦᱟᱸᱜ ᱡᱚᱢ ᱦᱚᱸ ᱵᱟᱭ ᱧᱟᱢᱟ, ᱡᱚᱢ ᱵᱟᱠᱚ ᱮᱢᱟᱭᱟ᱾ ᱜᱟᱨᱡᱟᱣ ᱟᱛᱮ ᱦᱚᱦᱚᱭᱟ ᱡᱚᱢ ᱞᱟᱜᱟᱫ ᱛᱮ, ᱜᱟᱨᱡᱟᱣ ᱟᱛᱮ ᱦᱚᱦᱚᱭᱟ ᱫᱟᱜ ᱧᱩ ᱞᱟᱜᱟᱫ ᱛᱮ, ᱟᱨ ᱱᱩᱭ ᱴᱷᱮᱱ ᱪᱤᱞᱤ ᱦᱚᱸ ᱵᱟᱠᱚ ᱛᱟᱦᱮᱱᱟ᱾ ᱡᱤᱠᱤ ᱡᱟᱹᱨᱩᱢ, ᱱᱩᱭ ᱫᱚ ᱦᱟᱸᱜ ᱟᱹᱰᱤ ᱦᱚᱲ ᱛᱮᱠᱚ ᱧᱮᱞᱮᱭᱟ, ᱟᱹᱰᱤ ᱦᱟᱨᱠᱮᱛ ᱛᱮ ᱜᱩᱡᱩᱜ ᱟᱭ ᱠᱟᱛᱷᱟᱱ᱾ ᱱᱚᱣᱟ ᱛᱤᱧ ᱞᱟᱹᱭ ᱠᱟᱜᱼᱟ, ᱫᱷᱟᱹᱨᱛᱤ ᱨᱮ ᱟᱹᱰᱤ ᱫᱤᱱᱮ ᱛᱟᱦᱮᱱᱟ᱾" ᱞᱟᱹᱭᱟ, "ᱜᱚᱸᱥᱟᱭ, ᱤᱧ ᱢᱟ ᱱᱚᱣᱟ ᱠᱟᱛᱷᱟ ᱵᱟᱹᱧ ᱵᱩᱡᱷᱟᱹᱣ ᱫᱟᱲᱮᱭᱟᱜ ᱛᱟᱦᱮᱸᱫ, ᱛᱚ ᱱᱩᱭ ᱦᱟᱛᱚᱢ ᱪᱮᱫᱟᱜ ᱮᱢ ᱱᱚᱝᱠᱟᱱ ᱠᱟᱛᱷᱟᱢ ᱞᱟᱹᱭ ᱦᱚᱴᱚ ᱟᱫᱮᱭᱟ?" ᱟᱫᱚᱭ ᱞᱟᱹᱭᱟ, "ᱮᱭᱟ, ᱵᱟᱢ ᱵᱟᱲᱟᱭ ᱞᱮᱜᱼᱟ, ᱵᱟᱥᱟ ᱠᱟᱱᱟ ᱞᱟᱝ, ᱡᱚᱢ ᱟᱠᱟᱫ ᱞᱟᱝ, ᱧᱩ ᱟᱠᱟᱫ ᱞᱟᱝ, ᱱᱩᱭ ᱫᱚ ᱟᱹᱰᱤ ᱱᱟᱯᱟᱭ ᱦᱚᱲ ᱠᱟᱱᱟᱭ, ᱟᱨ ᱱᱩᱭ ᱫᱚ ᱦᱟᱸᱜ ᱟᱹᱰᱤ ᱞᱚᱜᱚᱱ ᱫᱷᱟᱹᱨᱛᱤ ᱪᱟᱞᱟᱜᱼᱟᱭ, ᱚᱠᱚᱭ ᱦᱚᱸ ᱵᱟᱠᱚ ᱵᱟᱲᱟᱭ ᱫᱟᱲᱮᱭᱟᱭᱟ ᱚᱠᱟ ᱦᱤᱞᱳᱜ ᱜᱚᱡ ᱜᱩᱨᱩᱜᱼᱟ᱾" ᱟᱫᱚ ᱱᱤᱛ ᱨᱮᱦᱚᱸ ᱠᱷᱮᱨᱣᱟᱞ ᱠᱚᱣᱟᱜ ᱢᱚᱪᱟ ᱨᱮ ᱟᱸᱡᱚᱢ ᱜᱚᱫᱚᱜᱼᱟ, "ᱟᱹᱰᱤ ᱱᱟᱯᱟᱭ ᱦᱚᱲᱮ ᱛᱟᱦᱮᱸ ᱠᱟᱱᱟ, ᱜᱚᱡ ᱮᱱᱟᱭ, ᱵᱩᱜᱤ ᱮᱱᱟᱭ, ᱥᱚᱨᱚᱜᱽᱯᱩᱨᱤ ᱛᱮ ᱪᱟᱞᱟᱣ ᱠᱚᱜ ᱢᱟᱭ᱾" ᱟᱨ ᱚᱠᱚᱭ ᱵᱟᱹᱲᱤᱡ ᱧᱚᱜ ᱮ ᱛᱟᱦᱮᱱᱟ, ᱩᱱᱤ ᱫᱚ, "ᱮᱭᱟ, ᱩᱱᱤ ᱫᱚ ᱟᱹᱰᱤ ᱵᱟᱹᱲᱤᱡ ᱜᱮᱭᱟᱭ ᱪᱮ, ᱩᱱᱤ ᱫᱚ ᱠᱟᱛᱷᱟᱱ ᱵᱟᱹᱲᱤᱡ ᱜᱮᱛᱮ ᱛᱮᱦᱮᱧ ᱜᱚᱦᱚᱲ ᱜᱚᱥᱚᱲᱚᱜ ᱠᱟᱱᱟᱭ, ᱢᱟ ᱵᱩᱡᱷᱟᱹᱣ ᱡᱚᱝ ᱢᱮ, ᱮᱱᱟᱝ ᱢᱟᱨᱟᱝ ᱢᱟᱨᱟᱝ ᱮᱢ ᱛᱷᱩᱛᱤ ᱞᱮᱜᱼᱟ, ᱜᱟᱞᱢᱟᱨᱟᱣ ᱞᱮᱜᱼᱟ, ᱢᱟ ᱵᱩᱡᱷᱟᱹᱣ ᱡᱚᱝ ᱢᱮ᱾" ᱟᱫᱚ ᱞᱟᱹᱭᱟ, "ᱤᱧ ᱢᱟ ᱱᱚᱣᱟ ᱢᱟ ᱵᱟᱹᱧ ᱵᱩᱡᱷᱟᱹᱣ ᱞᱮᱜᱼᱟ᱾" ᱟᱫᱚ ᱤᱱᱟᱹᱜ ᱛᱮᱜᱮ ᱠᱷᱟᱱ ᱟᱨ ᱢᱤᱫᱴᱟᱝ ᱟᱹᱛᱩ ᱴᱚᱞᱟ ᱠᱤᱱ ᱪᱟᱞᱟᱣ ᱜᱚᱫ ᱟᱠᱟᱱᱟ᱾ ᱚᱸᱰᱮ ᱫᱚ ᱦᱟᱸᱜ ᱵᱟᱦᱟ ᱠᱚ ᱵᱚᱸᱜᱟᱜ ᱞᱟᱜᱟᱫᱚᱜ ᱠᱟᱱᱟ᱾ ᱟᱫᱚ ᱵᱟᱦᱟ ᱡᱚᱠᱷᱚᱱ ᱠᱚ ᱵᱚᱸᱜᱟᱜ ᱞᱟᱜᱟᱫᱚᱜ ᱠᱟᱱᱟ, ᱟᱫᱚ ᱦᱟᱸᱜ ᱠᱚ ᱫᱩᱲᱩᱵ ᱡᱟᱣᱨᱟ ᱟᱠᱟᱱᱟ᱾ ᱟᱫᱚ ᱠᱚ ᱞᱟᱹᱭᱮᱜᱼᱟ, "ᱮ ᱵᱷᱟᱹᱭ, ᱟᱨ ᱠᱟᱛᱷᱟᱱ ᱚᱸᱰᱮ ᱞᱤᱧ ᱪᱟᱞᱟᱜᱼᱟ, ᱚᱱᱛᱮ ᱠᱟᱛᱷᱟᱱ ᱚᱠᱟ ᱠᱚᱨᱮ ᱵᱟᱦᱟ ᱠᱚ ᱵᱚᱸᱜᱟᱜ ᱠᱟᱱᱟ, ᱟᱯᱮ ᱯᱮ ᱞᱟᱹᱭ ᱫᱟᱲᱮᱭᱟᱜᱼᱟ?" ᱟᱫᱚ ᱞᱟᱹᱭᱟ, "ᱟᱞᱮ ᱫᱚᱞᱮ ᱵᱚᱸᱜᱟ ᱜᱚᱫ ᱟᱠᱟᱱᱟ, ᱚᱱᱮ ᱚᱱᱟ ᱴᱚᱞᱟ ᱧᱮᱞᱚᱜ ᱠᱟᱱᱟ ᱥᱮ, ᱚᱸᱰᱮ ᱪᱟᱞᱟᱜ ᱵᱤᱱ, ᱚᱸᱰᱮ ᱫᱚ ᱦᱟᱸᱜ ᱜᱟᱯᱟ ᱠᱚ ᱵᱚᱸᱜᱟᱜᱼᱟ᱾" ᱛᱟᱦᱞᱮ ᱵᱚᱸᱜᱟᱜ ᱢᱟᱲᱟᱝ ᱨᱮ ᱱᱚᱜᱼᱚᱭ ᱡᱮ ᱦᱟᱸᱜ ᱩᱢ ᱱᱟᱲᱠᱟ, ᱛᱤᱠᱤ ᱥᱚᱵᱚᱫ, ᱜᱮᱡ ᱜᱩᱨᱤᱡ, ᱚᱱᱟ ᱢᱟᱲᱟᱝ ᱨᱮ ᱱᱚᱜᱼᱚᱭ ᱡᱮ ᱪᱷᱟᱢᱰᱟ ᱫᱟᱞᱚᱵ, ᱛᱟᱦᱞᱮ ᱢᱟᱜᱽ ᱨᱮᱫᱚ ᱵᱚᱱ ᱵᱚᱸᱜᱟᱜᱼᱟ᱾ ᱢᱟᱜᱽ ᱫᱚ ᱤᱠᱷᱟᱹᱱ ᱱᱚᱣᱟ ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱢᱟᱜᱽ ᱫᱚ ᱵᱟᱵᱚᱱ ᱵᱚᱸᱜᱟᱭ ᱜᱮᱭᱟ᱾ ᱛᱟᱦᱞᱮ ᱡᱟᱦᱮᱨ ᱵᱩᱴᱟᱹ ᱨᱮ ᱡᱚᱠᱷᱚᱱ ᱦᱟᱸᱜ ᱵᱚᱱ ᱵᱚᱸᱜᱟᱜ ᱠᱟᱱᱟ, ᱛᱟᱦᱞᱮ ᱢᱟᱨᱟᱝ ᱵᱩᱨᱩᱭ ᱫᱩᱲᱩᱵᱼᱟ ᱚᱠᱟᱨᱮ, ᱞᱤᱴᱟᱹᱭ ᱫᱩᱲᱩᱵᱼᱟ ᱚᱠᱟᱨᱮ, ᱟᱨ ᱠᱟᱛᱷᱟᱱ ᱫᱮᱵ ᱜᱚᱸᱥᱟᱭ ᱫᱩᱲᱩᱵᱼᱟ ᱚᱠᱟᱨᱮ, ᱚᱸᱰᱮ ᱫᱚ ᱦᱟᱸᱜ ᱛᱟᱦᱞᱮ ᱚᱲᱟᱜ ᱫᱩᱣᱟᱹᱨ ᱛᱮᱭᱟᱨ ᱦᱩᱭᱩᱜᱼᱟ᱾ ᱛᱟᱦᱞᱮ ᱚᱲᱟᱜ ᱫᱩᱣᱟᱹᱨ ᱫᱚ ᱦᱟᱸᱜ ᱚᱠᱚᱭ ᱛᱮᱭᱟᱨ ᱠᱮᱜᱼᱟ? ᱵᱟᱝᱟ, ᱢᱚᱬᱮ ᱠᱚ ᱛᱩᱨᱩᱭ ᱠᱚᱜᱮ ᱟᱬᱜᱚ ᱦᱮᱡ ᱠᱟᱛᱮ ᱚᱱᱮ ᱡᱮ ᱦᱟᱸᱜ ᱥᱟᱹᱣᱨᱤ ᱠᱚ ᱤᱨ ᱠᱟᱛᱮ ᱡᱟᱦᱮᱨ ᱥᱟᱹᱲᱤᱢ ᱫᱚᱠᱚ ᱫᱟᱞᱚᱵ ᱞᱮᱜᱼᱟ᱾ ᱟᱫᱚ ᱡᱟᱦᱮᱨ ᱥᱟᱹᱲᱤᱢ ᱡᱚᱠᱷᱚᱱ ᱠᱚ ᱫᱟᱞᱚᱵ ᱞᱮᱜᱼᱟ, ᱫᱚᱥᱟᱨ ᱦᱤᱞᱳᱜ ᱡᱚᱠᱷᱚᱱ ᱵᱚᱸᱜᱟ ᱠᱚ ᱪᱟᱞᱟᱜ ᱞᱟᱹᱜᱤᱫᱚᱜ ᱠᱟᱱᱟ, ᱩᱱ ᱨᱮᱠᱚ ᱞᱟᱹᱭ ᱜᱚᱫ ᱠᱮᱜᱼᱟ, "ᱮᱭᱟ, ᱚᱱᱟ ᱟᱵᱚᱣᱟᱜ ᱡᱟᱦᱮᱨ ᱵᱩᱴᱟᱹ ᱢᱟ ᱮᱠᱷᱮᱱᱟᱜ ᱜᱮ ᱛᱟᱦᱮᱸ ᱠᱟᱱ ᱫᱚ, ᱟᱨ ᱠᱟᱛᱷᱟ ᱱᱚᱰᱮ ᱫᱚ ᱚᱠᱚᱭ ᱫᱟᱞᱚᱵ ᱠᱮᱜᱼᱟ ᱟᱨ ᱚᱠᱚᱭ ᱫᱚ ᱚᱲᱟᱜ ᱮ ᱵᱮᱱᱟᱣ ᱠᱮᱜᱼᱟ?" ᱟᱫᱚ ᱠᱚ ᱞᱟᱹᱭᱮᱜᱼᱟ, "ᱭᱟ, ᱵᱟᱯᱮ ᱵᱟᱲᱟᱭᱟ, ᱩᱱᱠᱩ ᱠᱟᱛᱷᱟᱱ ᱜᱩᱯᱤ ᱜᱤᱫᱽᱨᱟᱹ, ᱩᱱᱠᱩ ᱰᱟᱺᱜᱩᱣᱟᱹ ᱠᱚᱲᱟ, ᱩᱱᱠᱩ ᱜᱩᱯᱤ ᱜᱤᱫᱽᱨᱟᱹ ᱜᱮ ᱠᱟᱛᱷᱟᱱ ᱟᱨ ᱚᱱᱟ ᱚᱲᱟᱜ ᱫᱚᱠᱚ ᱵᱮᱱᱟᱣ ᱞᱮᱜᱼᱟ ᱟᱨ ᱥᱤᱛᱩᱝ ᱠᱷᱟᱹᱛᱤᱨ ᱛᱮ ᱚᱸᱰᱮ ᱜᱮᱠᱚ ᱩᱢᱩᱞ ᱞᱮᱱᱟ᱾" ᱟᱫᱚ ᱚᱱᱟ ᱠᱷᱟᱹᱛᱤᱨ ᱛᱮ ᱦᱟᱸᱜ ᱱᱤᱛ ᱨᱮᱦᱚᱸ ᱟᱵᱚ ᱫᱚ ᱢᱟᱜᱽ ᱵᱚᱱ ᱵᱚᱸᱜᱟ ᱞᱮᱱᱠᱷᱟᱱ ᱫᱚ ᱦᱟᱸᱜ ᱫᱟᱨᱮ ᱠᱷᱚᱱ ᱥᱟᱦᱟᱨᱮ, ᱟᱨ ᱵᱟᱦᱟ ᱵᱚᱱ ᱵᱚᱸᱜᱟ ᱞᱮᱱᱠᱷᱟᱱ ᱫᱟᱨᱮ ᱵᱩᱴᱟᱹᱨᱮ, ᱟᱨ ᱱᱤᱛ ᱨᱮᱦᱚᱸ ᱵᱚᱸᱜᱟᱭᱟᱵᱚᱱ ᱯᱩᱨᱩᱫᱷᱩᱞ ᱦᱟᱯᱲᱟᱢ ᱠᱚ, ᱟᱨ ᱡᱟᱦᱮᱨ ᱥᱟᱹᱲᱤᱢ ᱫᱚ ᱦᱟᱸᱜ ᱰᱟᱺᱜᱩᱣᱟᱹ ᱠᱚᱲᱟ ᱜᱤᱫᱽᱨᱟᱹ ᱜᱮ ᱱᱤᱛ ᱨᱮᱦᱚᱸ ᱚᱱᱟ ᱛᱮᱵᱚᱱ ᱫᱟᱞᱚᱵ ᱦᱚᱪᱚ ᱠᱚᱣᱟ᱾ ᱟᱫᱚ ᱢᱤᱫ ᱫᱚ ᱦᱟᱸᱜ ᱱᱚᱝᱠᱟ ᱟᱠᱟᱱᱟ, ᱡᱟᱦᱮᱨ ᱥᱟᱹᱲᱤᱢ ᱫᱚ ᱦᱟᱸᱜ ᱵᱚᱸᱜᱟ ᱵᱩᱨᱩ ᱜᱮᱠᱚ ᱫᱟᱞᱚᱵ ᱞᱮᱜᱼᱟ᱾ ᱟᱨᱦᱚᱸ ᱢᱤᱫ ᱫᱚ ᱱᱚᱝᱠᱟ ᱟᱠᱟᱱᱟ ᱦᱟᱸᱜ, ᱚᱸᱰᱮ ᱜᱮ ᱵᱚᱸᱜᱟᱜ ᱵᱚᱸᱜᱟᱜ ᱛᱩᱞᱩᱡ ᱡᱚᱠᱷᱚᱱ ᱫᱟᱜ ᱦᱮᱡ ᱞᱮᱱᱟ, ᱩᱱ ᱫᱚ ᱦᱟᱸᱜ ᱱᱟᱭᱠᱮ ᱚᱱᱟ ᱦᱟᱴᱟᱜ ᱛᱮ ᱫᱟᱯᱟᱞ ᱞᱮᱱᱛᱮ, ᱚᱱᱟ ᱠᱷᱟᱹᱛᱤᱨ ᱛᱮ ᱦᱟᱸᱜ ᱡᱟᱦᱮᱨ ᱥᱟᱹᱲᱤᱢ ᱫᱚ ᱚᱱᱠᱟ ᱢᱤᱫ ᱥᱮᱫ ᱜᱮ ᱠᱚᱪᱮ ᱜᱮ ᱛᱟᱵᱚᱱᱟ᱾ ᱛᱚ ᱟᱨ ᱢᱤᱫ ᱫᱚ ᱪᱤᱠᱟᱹ ᱠᱟᱱᱟ ᱦᱟᱸᱜ, ᱢᱤᱫ ᱫᱤᱱ ᱡᱟᱦᱮᱨ ᱟᱭᱳ ᱧᱤᱨ ᱞᱮᱱᱟ᱾ ᱟᱫᱚ ᱡᱟᱦᱮᱨ ᱟᱭᱳ ᱧᱤᱨ ᱞᱮᱱᱠᱷᱟᱱ, ᱟᱫᱚ ᱦᱟᱸᱜ ᱚᱸᱰᱮ ᱫᱚ ᱡᱟᱦᱮᱨ ᱟᱭᱳ ᱚᱠᱟᱨᱮ ᱪᱟᱞᱟᱣ ᱠᱟᱱᱟ? ᱚᱸᱰᱮ ᱫᱚ ᱦᱟᱸᱜ ᱵᱩᱨᱩ ᱜᱷᱚᱸᱜᱚᱨ ᱨᱮ ᱪᱟᱞᱟᱣ ᱠᱟᱱᱟᱭ᱾ ᱟᱫᱚ ᱵᱩᱨᱩ ᱜᱷᱚᱸᱜᱚᱨ ᱨᱮ ᱡᱚᱠᱷᱚᱱ ᱠᱚ ᱯᱟᱸᱡᱟ ᱧᱟᱢ ᱠᱮᱫᱮᱭᱟ, ᱱᱚᱜᱼᱚᱭ ᱡᱮ ᱡᱟᱦᱮᱨ ᱥᱟᱹᱲᱤᱢ ᱚᱠᱟ ᱞᱮᱠᱟ ᱢᱤᱫ ᱫᱷᱟᱨᱮ ᱮᱱᱛᱮ ᱠᱚᱪᱮ ᱜᱮ ᱛᱟᱵᱚᱱᱟ ᱦᱟᱸᱜ, ᱟᱫᱚ ᱚᱱᱠᱟ ᱜᱮ ᱚᱱᱟ ᱵᱩᱨᱩ ᱜᱷᱚᱸᱜᱚᱨ ᱨᱮᱦᱚᱸ ᱱᱚᱝᱠᱟᱱᱟᱜ ᱥᱟᱹᱲᱤᱢ ᱨᱮᱜᱮ ᱛᱟᱦᱮᱸ ᱠᱟᱱᱟᱭ, ᱚᱱᱠᱟᱱᱟᱜ ᱜᱷᱚᱸᱜᱚᱨ ᱨᱮᱜᱮ ᱛᱟᱦᱮᱸ ᱠᱟᱱᱟᱭ᱾ ᱟᱫᱚ ᱩᱱ ᱨᱮᱦᱚᱸᱭ ᱞᱟᱹᱭ ᱞᱮᱜᱼᱟ, "ᱱᱚᱜᱼᱚ ᱱᱚᱝᱠᱟᱱ ᱚᱲᱟᱜ ᱡᱩᱫᱤ ᱯᱮ ᱛᱮᱭᱟᱨ ᱫᱟᱲᱮᱭᱟᱹᱧᱟ, ᱛᱟᱦᱚᱞᱮᱧ ᱨᱩᱣᱟᱹᱲ ᱪᱟᱞᱟᱜᱼᱟ, ᱛᱟᱦᱚᱞᱮ ᱵᱟᱠᱷᱟᱱ ᱤᱧ ᱫᱚ ᱵᱟᱹᱧ ᱪᱟᱞᱟᱜ ᱜᱮᱭᱟ᱾" ᱟᱫᱚ ᱚᱱᱟ ᱠᱷᱟᱹᱛᱤᱨ ᱛᱮ ᱦᱟᱸᱜ ᱱᱚᱜᱼᱚ ᱱᱟ ᱡᱟᱦᱮᱨ ᱥᱟᱹᱲᱤᱢ ᱫᱚ ᱢᱟᱱᱮ ᱯᱮ ᱦᱟᱹᱴᱤᱧ ᱛᱮ ᱦᱟᱹᱴᱤᱧ ᱟᱠᱟᱱ ᱛᱟᱵᱚᱱᱟ᱾ ᱟᱫᱚ ᱦᱟᱸᱜ ᱚᱠᱚᱭ ᱜᱩᱨᱩ ᱚᱠᱟ ᱞᱮᱠᱟ ᱠᱚ ᱞᱟᱹᱭ ᱟᱠᱟᱫ, ᱚᱱᱟ ᱫᱚ ᱡᱷᱚᱛᱚ ᱜᱩᱨᱩᱣᱟᱜ ᱠᱟᱛᱷᱟ ᱠᱚᱫᱚ ᱵᱟᱝ ᱥᱚᱢᱟᱱ ᱜᱮᱭᱟ᱾ ᱚᱠᱚᱭ ᱚᱠᱟ ᱞᱮᱠᱟ ᱵᱚᱱ ᱵᱟᱲᱟᱭᱟ, ᱚᱱᱟ ᱦᱚᱸ ᱦᱟᱸᱜ ᱡᱮ ᱤᱧ ᱜᱤᱧ ᱵᱟᱲᱟᱭᱟ, ᱤᱧ ᱦᱚᱸ ᱚᱱᱟ ᱠᱟᱛᱷᱟ ᱫᱚ ᱵᱟᱹᱧ ᱞᱟᱹᱭ ᱦᱚᱪᱚᱭᱮᱫ ᱜᱮᱭᱟ᱾ ᱟᱫᱚ ᱱᱚᱜᱼᱚ ᱱᱟ ᱦᱟᱸᱜ ᱡᱟᱦᱮᱨ ᱥᱟᱹᱲᱤᱢ ᱫᱚ ᱚᱱᱟ ᱠᱷᱟᱹᱛᱤᱨ ᱛᱮ ᱢᱤᱫ ᱫᱷᱟᱨᱮ ᱫᱚ ᱦᱟᱸᱜ ᱠᱚᱪᱮᱜ ᱛᱟᱵᱚᱱᱟ ᱟᱨ ᱢᱤᱫ ᱫᱷᱟᱨᱮ ᱫᱚ ᱥᱚᱡᱷᱮ ᱜᱮ ᱛᱟᱦᱮᱱ ᱛᱟᱵᱚᱱᱟ᱾ ᱟᱫᱚ ᱵᱟᱦᱟ ᱢᱟᱠᱚ ᱵᱚᱸᱜᱟᱜ ᱠᱟᱱ ᱜᱮᱭᱟ ᱦᱟᱸᱜ᱾ ᱟᱫᱚ ᱪᱷᱟᱢᱰᱟ ᱠᱚᱢᱟ ᱫᱟᱞᱚᱵ ᱠᱚ ᱧᱮᱞ ᱠᱮᱜᱼᱟ, ᱵᱟᱦᱟ ᱢᱟᱠᱚ ᱵᱚᱸᱜᱟᱜ ᱠᱟᱱ ᱜᱮᱭᱟ ᱦᱟᱸᱜ᱾ ᱵᱟᱦᱟ ᱵᱚᱸᱜᱟ ᱛᱟᱭᱚᱢ, ᱵᱟᱦᱟ ᱵᱚᱸᱜᱟ ᱡᱚᱠᱷᱚᱱ ᱠᱚ ᱵᱚᱸᱜᱟᱜ ᱞᱟᱜᱟᱫᱚᱜ ᱠᱟᱱᱟ, ᱵᱟᱝ? ᱵᱟᱦᱟ ᱠᱚ ᱵᱚᱸᱜᱟᱜ ᱠᱟᱱᱟ᱾ ᱵᱟᱦᱟ ᱠᱚ ᱵᱚᱸᱜᱟᱜ ᱠᱟᱱᱟ᱾ ᱟᱪᱪᱷᱟ, ᱵᱟᱦᱟ ᱡᱚᱠᱷᱚᱱ ᱠᱚ ᱵᱚᱸᱜᱟᱜ ᱠᱟᱱᱟ, ᱛᱟᱦᱚᱞᱮ ᱢᱤᱫ ᱫᱤᱱ ᱢᱟᱲᱟᱝ ᱠᱷᱚᱱ ᱩᱢ ᱱᱟᱲᱠᱟ ᱛᱤᱠᱤ ᱥᱚᱵᱚᱫ᱾ ᱦᱳᱭ᱾ ᱦᱳᱭ, ᱢᱤᱫ ᱫᱤᱱ ᱞᱟᱦᱟ ᱠᱚ ᱵᱟᱢ ᱛᱩᱯᱩ ᱥᱚᱵᱚᱫ ᱞᱮᱱᱠᱷᱟᱱ, ᱵᱟᱢ ᱩᱢ ᱱᱟᱲᱠᱟ ᱞᱮᱱᱠᱷᱟᱱ, ᱛᱟᱨᱯᱚᱨᱮᱨ ᱫᱤᱱ ᱫᱚ ᱰᱟᱦᱟᱨᱮᱢ ᱮᱱᱮᱡ ᱠᱟᱱᱟ᱾ ᱰᱟᱦᱟᱨᱮᱢ ᱮᱱᱮᱡ ᱠᱟᱱᱟ᱾ ᱦᱳᱭ᱾ ᱟᱫᱚ ᱰᱟᱦᱟᱨ ᱡᱚᱠᱷᱚᱱ ᱦᱟᱸᱜ ᱛᱮᱦᱮᱧ ᱢᱟᱠᱚ ᱩᱢ ᱱᱟᱲᱠᱟ ᱛᱤᱠᱤ ᱥᱚᱵᱚᱫ ᱮᱱᱟ, ᱟᱫᱚ ᱱᱚᱜᱼᱚᱭ ᱡᱮ ᱦᱟᱸᱜ ᱰᱟᱦᱟᱨ ᱵᱚᱱ ᱮᱱᱮᱡ ᱠᱟᱱᱟ ᱚᱠᱟᱨᱮ? ᱵᱟᱝᱟ, ᱱᱟᱭᱠᱮᱭᱟᱜ ᱨᱟᱪᱟ ᱨᱮ᱾ ᱱᱟᱭᱠᱮᱭᱟᱜ ᱨᱟᱪᱟ ᱨᱮ᱾ ᱟᱫᱚ ᱱᱟᱭᱠᱮᱭᱟᱜ ᱨᱟᱪᱟ ᱨᱮ ᱡᱚᱠᱷᱚᱱ ᱠᱚ ᱰᱟᱦᱟᱨ ᱦᱟᱸᱜ ᱵᱚᱱ ᱮᱱᱮᱡ ᱞᱟᱜᱟᱜ ᱥᱮ ᱵᱚᱸᱜᱟ ᱵᱩᱨᱩ ᱵᱚᱱ ᱦᱚᱦᱚ ᱟᱠᱚ ᱞᱟᱜᱟᱜ, ᱦᱳᱭ᱾ ᱛᱟᱦᱚᱞᱮ ᱵᱚᱸᱜᱟ ᱵᱩᱨᱩ ᱫᱚ ᱚᱠᱟᱨᱮ ᱢᱮᱱᱟᱜ ᱠᱚᱣᱟ ᱦᱟᱸᱜ ᱩᱱᱠᱩ ᱦᱚᱸ ᱵᱟᱵᱚᱱ ᱵᱟᱲᱟᱭᱟ᱾ ᱛᱟᱦᱚᱞᱮ ᱵᱚᱸᱜᱟ ᱵᱩᱨᱩ ᱫᱚ ᱦᱟᱸᱜ ᱚᱠᱟ ᱨᱮᱵᱚᱱ ᱦᱚᱦᱚ ᱟᱠᱚᱣᱟ ᱟᱨ ᱚᱠᱟᱨᱮ ᱢᱮᱱᱟᱜ ᱟᱠᱟᱫ ᱠᱚᱣᱟ? ᱟᱫᱚ ᱟᱵᱚ ᱡᱚᱠᱷᱚᱱ ᱱᱚᱜᱼᱚᱭ ᱡᱮ ᱦᱟᱸᱜ ᱦᱤᱦᱤᱲᱤ ᱯᱤᱯᱤᱲᱤ ᱠᱷᱚᱱ ᱜᱟᱝ ᱱᱟᱹᱭ ᱥᱩᱲᱟᱹ ᱱᱟᱹᱭ ᱵᱟᱹᱜᱤ ᱠᱟᱛᱮ ᱥᱤᱧ ᱫᱩᱣᱟᱹᱨ ᱵᱟᱝ ᱫᱩᱣᱟᱹᱨ ᱯᱟᱨᱚᱢ ᱠᱟᱛᱮ ᱡᱚᱠᱷᱚᱱ ᱵᱚᱱ ᱦᱮᱡ ᱞᱮᱱᱟ ᱱᱚᱣᱟ ᱴᱚᱸᱰᱟ ᱫᱤᱥᱚᱢ ᱨᱮ, ᱟᱫᱚ ᱵᱚᱸᱜᱟ ᱵᱩᱨᱩ ᱠᱚᱫᱚ ᱦᱟᱸᱜ, ᱵᱚᱸᱜᱟ ᱵᱩᱨᱩ ᱠᱚᱫᱚ ᱚᱠᱟ ᱨᱮᱠᱚ ᱛᱟᱦᱮᱸ ᱠᱟᱱᱟ? ᱵᱟᱝᱟ, ᱵᱤᱨ ᱵᱩᱨᱩ ᱨᱮ᱾ ᱵᱤᱨ ᱵᱩᱨᱩ ᱨᱮ᱾ ᱟᱫᱚ ᱵᱤᱨ ᱵᱩᱨᱩ ᱨᱮ ᱡᱚᱠᱷᱚᱱ ᱠᱚ ᱛᱟᱦᱮᱸ ᱠᱟᱱᱟ, ᱛᱟᱦᱚᱞᱮ ᱵᱚᱸᱜᱟ ᱫᱚ ᱚᱠᱟ ᱨᱮᱵᱚᱱ ᱦᱚᱦᱚ ᱟᱠᱚᱣᱟ, ᱪᱮᱫ ᱞᱮᱠᱟ ᱨᱮᱵᱚᱱ ᱯᱟᱸᱡᱟ ᱧᱟᱢ ᱠᱚᱣᱟ? ᱱᱚᱣᱟ ᱢᱟ ᱟᱹᱰᱤ ᱥᱟᱺᱜᱤᱧ ᱨᱮᱭᱟᱜ ᱠᱟᱛᱷᱟ ᱠᱟᱱᱟ᱾ ᱟᱫᱚ ᱡᱚᱠᱷᱚᱱ ᱵᱚᱸᱜᱟ ᱵᱩᱨᱩ ᱠᱚ ᱯᱟᱸᱡᱟᱭᱮᱫ ᱠᱚᱣᱟ, ᱟᱫᱚ ᱦᱟᱸᱜ ᱵᱤᱨ ᱛᱟᱞᱟᱨᱮ ᱥᱮᱸᱜᱮᱞ ᱡᱩᱞᱩᱜ ᱠᱟᱱᱟ᱾ ᱟᱫᱚ ᱥᱮᱸᱜᱮᱞ ᱡᱚᱠᱷᱚᱱ ᱡᱩᱞᱩᱜ ᱠᱟᱱᱟ, ᱟᱫᱚ ᱢᱤᱫᱴᱟᱝ ᱠᱩᱲᱤ ᱦᱚᱯᱚᱱ ᱮᱢᱚᱱᱮ ᱫᱩᱲᱩᱵ ᱟᱠᱟᱱ ᱫᱚ, ᱩᱱᱤ ᱫᱚ ᱥᱮᱸᱜᱮᱞ ᱞᱮᱠᱟᱭ ᱡᱩᱞᱩᱜ ᱠᱟᱱᱟ ᱟᱨ ᱥᱮᱸᱜᱮᱞ ᱫᱚᱭ ᱫᱷᱚᱨᱟᱣ ᱟᱠᱟᱫ ᱜᱮᱭᱟ᱾ ᱪᱮᱫ ᱮ ᱪᱤᱠᱟᱹ ᱞᱮᱜᱼᱟ? ᱵᱟᱝᱟ, ᱛᱚᱣᱟᱭ ᱞᱚᱞᱚ ᱞᱮᱜᱼᱟ᱾ ᱟᱫᱚ ᱛᱚᱣᱟ ᱡᱚᱠᱷᱚᱱᱮ ᱞᱚᱞᱚ ᱞᱮᱜᱼᱟ, ᱟᱫᱚ ᱦᱟᱸᱜ ᱱᱩᱠᱩ ᱡᱮ ᱢᱚᱬᱮ ᱠᱚ ᱛᱩᱨᱩᱭ ᱠᱚ ᱢᱩᱫᱽ ᱨᱮ ᱚᱠᱚᱭ ᱢᱟᱨᱟᱝᱤᱡ ᱮ ᱛᱟᱦᱮᱸ ᱠᱟᱱᱟ, ᱩᱱᱤ ᱫᱚ ᱦᱟᱸᱜ ᱥᱮᱸᱜᱮᱞ ᱠᱚᱠᱚᱭᱮ ᱪᱟᱞᱟᱣ ᱞᱮᱱᱟ ᱚᱱᱟ ᱵᱤᱨ ᱛᱟᱞᱟ ᱛᱮᱜᱮ᱾ ᱟᱫᱚ ᱵᱤᱨ ᱛᱟᱞᱟᱛᱮ ᱪᱟᱞᱟᱣ ᱞᱮᱱᱟ, ᱪᱟᱞᱟᱣ ᱞᱮᱱᱟᱭ ᱛᱚ? ᱦᱳᱭ, ᱪᱟᱞᱟᱣ ᱞᱮᱱᱟᱭ᱾ ᱦᱳᱭ᱾ ᱟᱫᱚ ᱡᱚᱠᱷᱚᱱᱮ ᱪᱟᱞᱟᱣ ᱞᱮᱱᱟ, ᱟᱫᱚ ᱦᱟᱸᱜ ᱞᱟᱹᱭᱮᱜᱼᱟ ᱠᱟᱛᱷᱟᱱ, "ᱟᱞᱮ ᱢᱟ ᱟᱢ ᱴᱷᱮᱱ ᱞᱮ ᱦᱮᱡ ᱮᱱᱟ ᱟᱨ ᱠᱟᱛᱷᱟᱱ ᱥᱮᱸᱜᱮᱞ ᱤᱢᱟᱹᱧ ᱢᱮ᱾" ᱟᱫᱚ ᱞᱮ, "ᱥᱮᱸᱜᱮᱞ ᱫᱚᱯᱮ ᱪᱤᱠᱟᱹᱭᱟ?" "ᱵᱟᱝᱟ, ᱟᱞᱮ ᱢᱟ ᱵᱤᱨ ᱵᱩᱨᱩ ᱨᱮ ᱢᱮᱱᱟᱜ ᱟᱠᱟᱫ ᱞᱮᱭᱟ, ᱟᱨ ᱟᱞᱮ ᱫᱚ ᱠᱟᱛᱷᱟᱱ ᱞᱟᱫ ᱨᱟᱯᱟᱜ ᱡᱚᱢ ᱦᱚᱲ ᱠᱟᱱᱟᱞᱮ, ᱟᱨ ᱵᱮᱨᱮᱞ ᱛᱮᱦᱚᱸ ᱞᱮ ᱡᱚᱢ ᱜᱮᱭᱟ, ᱟᱫᱚ ᱞᱟᱫ ᱨᱟᱯᱟᱜ ᱡᱚᱢ ᱠᱟᱛᱮ ᱫᱚ ᱟᱹᱰᱤ ᱜᱟᱱ ᱥᱤᱵᱤᱞ ᱟᱠᱟᱫ ᱞᱮᱭᱟ᱾" ᱟᱫᱚ ᱞᱟᱹᱭᱟ, "ᱥᱮᱸᱜᱮᱞ ᱡᱚᱠᱷᱚᱱᱮᱢ ᱤᱫᱤᱭᱟ, ᱛᱟᱦᱚᱞᱮ ᱟᱯᱮ ᱫᱚ ᱚᱠᱚᱭ ᱫᱚ ᱚᱠᱚᱭ ᱠᱟᱱᱟ ᱯᱮ?" "ᱵᱟᱝᱟ, ᱟᱞᱮ ᱫᱚ ᱢᱚᱬᱮ ᱠᱚ ᱛᱩᱨᱩᱭ ᱠᱚ ᱠᱟᱱᱟᱞᱮ᱾" ᱟᱪᱪᱷᱟ, ᱢᱚᱬᱮ ᱠᱚ ᱛᱩᱨᱩᱭ ᱠᱚ ᱡᱚᱠᱷᱚᱱ ᱥᱮᱸᱜᱮᱞᱮ ᱮᱢᱟᱦᱟᱫ ᱠᱚᱣᱟ, ᱟᱫᱚ ᱩᱱᱤ ᱡᱮ ᱦᱟᱸᱜ ᱚᱠᱚᱭ ᱥᱮᱸᱜᱮᱞ ᱮᱢᱟᱫ ᱠᱚᱫᱚ ᱦᱟᱸᱜ, ᱚᱠᱚᱭ ᱦᱟᱸᱜ ᱮᱱᱛᱮ ᱠᱩᱲᱤ ᱦᱚᱯᱚᱱᱮ ᱛᱟᱦᱮᱸ ᱠᱟᱱ ᱫᱚ, ᱩᱱᱤ ᱫᱚ ᱵᱟᱹᱭ ᱵᱟᱹᱭ ᱛᱮ ᱪᱟᱞᱟᱣ ᱮᱱᱟᱭ, ᱵᱟᱝᱟ ᱚᱠᱟᱨᱮ ᱢᱚᱬᱮ ᱠᱚ ᱛᱩᱨᱩᱭ ᱠᱚ ᱢᱮᱱᱟᱜ ᱟᱠᱟᱫ ᱠᱚᱫᱚ, ᱚᱸᱰᱮ ᱪᱟᱞᱟᱣ ᱮᱱᱟᱭ᱾ ᱛᱟᱦᱞᱮ ᱚᱸᱰᱮ ᱡᱚᱠᱷᱚᱱᱮ ᱪᱟᱞᱟᱣ ᱮᱱᱟ, ᱪᱟᱞᱟᱣ ᱥᱮᱴᱮᱨ ᱛᱟᱭᱚᱢ ᱩᱱᱤ ᱧᱮᱞᱮᱫ ᱠᱚᱣᱟᱭ, ᱵᱟᱝᱟ ᱞᱟᱫ ᱨᱟᱯᱟᱜ ᱠᱟᱛᱮ ᱠᱚ ᱡᱚᱢ ᱠᱮᱜᱼᱟ᱾ ᱟᱫᱚ ᱡᱚᱢ ᱠᱮᱫ ᱛᱮᱠᱚ, ᱟᱫᱚ ᱡᱚᱢ ᱛᱟᱭᱚᱢ ᱪᱮᱫ ᱪᱤᱠᱟᱹ ᱦᱩᱭᱩᱜᱼᱟ? ᱛᱟᱦᱞᱮ ᱞᱟᱡ ᱡᱚᱠᱷᱚᱱ ᱵᱤᱭᱮᱱᱟ, ᱢᱚᱱᱮ ᱡᱚᱠᱷᱚᱱ ᱥᱚᱡᱷᱮᱭᱮᱱ ᱛᱟᱵᱚᱱᱟ, ᱵᱮᱥᱮᱱ ᱛᱟᱵᱚᱱᱟ, ᱟᱫᱚ ᱮᱱᱮᱡ ᱥᱮᱨᱮᱧ ᱦᱩᱭᱩᱜᱼᱟ᱾ ᱟᱫᱚ ᱦᱟᱸᱜ ᱚᱱᱮ ᱡᱮ ᱛᱷᱟᱹᱨᱤ ᱠᱚ ᱵᱟᱹᱴᱤ ᱠᱚ ᱛᱟᱦᱮᱸ ᱠᱟᱱᱟ, ᱚᱱᱟ ᱠᱚᱠᱚ ᱨᱩ ᱟᱛᱮ ᱠᱚ ᱮᱱᱮᱡ ᱡᱚᱝ ᱠᱟᱱᱟ᱾ ᱟᱫᱚ ᱚᱱᱟ ᱠᱚ ᱡᱚᱠᱷᱚᱱ ᱠᱚ ᱮᱱᱮᱡ ᱡᱚᱝ ᱠᱟᱱᱟ, ᱟᱫᱚ ᱱᱤᱛ ᱨᱮᱦᱚᱸ ᱵᱚᱱ ᱧᱮᱞ ᱟᱠᱟᱫ ᱜᱮᱭᱟ, ᱠᱟᱸᱥᱟ ᱵᱟᱹᱴᱤ, ᱠᱟᱸᱥᱟ ᱛᱷᱟᱹᱨᱤ, ᱠᱟᱸᱥᱟ ᱴᱟᱹᱴᱭᱟᱹ ᱫᱚ ᱚᱱᱟ ᱞᱟᱛᱟᱨ ᱥᱮᱫ ᱫᱚ ᱦᱮᱸᱫᱮ ᱜᱮᱭᱟ ᱱᱤᱛ ᱨᱮᱦᱚᱸ᱾ ᱢᱮᱱᱮᱫ ᱫᱚ ᱪᱮᱫ ᱠᱷᱟᱹᱛᱤᱨ? ᱵᱟᱝᱟ, ᱚᱱᱮ ᱡᱮ ᱞᱟᱫ ᱨᱟᱯᱟᱜ ᱠᱚ ᱡᱚᱢ ᱞᱮᱜᱼᱟ, ᱩᱱᱠᱩ ᱢᱟ ᱛᱤ ᱵᱟᱠᱚ ᱟᱹᱨᱩᱵ ᱟᱠᱟᱱᱟ ᱛᱚ᱾ ᱟᱫᱚ ᱱᱚᱣᱟ ᱫᱷᱟᱨᱮ ᱛᱮᱠᱚ ᱨᱩ ᱞᱮᱫ ᱛᱮ, ᱚᱱᱟ ᱫᱚ ᱱᱤᱛᱚᱜ ᱫᱚ ᱠᱟᱸᱥᱟ ᱨᱮᱭᱟᱜ ᱡᱤᱱᱤᱥ ᱫᱚ ᱡᱷᱚᱛᱚ ᱛᱟᱭᱚᱢ ᱥᱮᱫ ᱫᱚ ᱦᱮᱸᱫᱮ ᱜᱮᱭᱟ, ᱱᱟᱣᱟ ᱨᱮᱵᱚᱱ ᱦᱟᱛᱟᱣ ᱞᱮᱠᱷᱟᱱ᱾ ᱟᱫᱚ ᱚᱱᱟ ᱢᱟ ᱵᱮᱥ ᱮᱱ ᱜᱮ, ᱩᱱᱠᱩ ᱱᱚᱝᱠᱟ ᱠᱚ ᱮᱱᱮᱡ ᱥᱮᱨᱮᱧ ᱟᱠᱟᱜᱼᱟ᱾ ᱟᱨ ᱱᱩᱜᱼᱩᱭ ᱡᱮ ᱦᱟᱸᱜ ᱚᱠᱚᱭ ᱠᱩᱲᱤ ᱦᱚᱯᱚᱱᱮ ᱛᱟᱦᱮᱸ ᱠᱟᱱ ᱫᱚ, ᱱᱩᱭ ᱫᱚ ᱦᱮᱡ ᱠᱟᱛᱮ ᱢᱮᱛᱟᱭ ᱠᱟᱱᱟ, "ᱧᱮᱞ ᱟᱠᱟᱫ ᱞᱮᱭᱟᱢ ᱛᱚ?" "ᱦᱳᱭ, ᱠᱟᱛᱷᱟᱧ ᱧᱮᱞ ᱟᱠᱟᱫ ᱯᱮᱭᱟ᱾ ᱟᱨ ᱠᱟᱛᱷᱟᱱ ᱚᱠᱚᱭ ᱴᱷᱮᱱ ᱦᱚᱸ ᱟᱞᱚᱢ ᱞᱟᱹᱭᱟ ᱤᱠᱷᱟᱹᱱ, ᱟᱨ ᱚᱠᱚᱭ ᱴᱷᱮᱱ ᱦᱚᱸ ᱟᱞᱚᱢ ᱞᱟᱹᱭᱟ᱾" ᱟᱫᱚ ᱱᱩᱠᱩ ᱡᱚᱠᱷᱚᱱ ᱫᱤᱱ ᱠᱚ ᱮᱱᱮᱡ ᱥᱮᱨᱮᱧᱟ, ᱟᱫᱚ ᱮᱱᱮᱡ ᱥᱮᱨᱮᱧ ᱫᱚ, ᱮᱱᱮᱡ ᱥᱮᱨᱮᱧ ᱢᱟᱠᱚ ᱮᱱᱮᱡ ᱥᱮᱨᱮᱧ ᱜᱮ, ᱟᱫᱚ ᱱᱩᱭ ᱫᱚ ᱦᱤᱡᱩᱜ ᱟᱭ ᱥᱮᱱᱚᱜ ᱟᱭ, ᱦᱤᱡᱩᱜ ᱟᱭ ᱥᱮᱱᱚᱜ ᱟᱭ᱾ ᱚᱠᱚᱭ ᱡᱮ ᱥᱮᱸᱜᱮᱞ ᱠᱚᱠᱚᱭ ᱪᱟᱞᱟᱣ ᱞᱮᱱᱟ, ᱩᱱᱤ ᱫᱚ ᱱᱟᱭᱠᱮ ᱠᱟᱱ ᱛᱟᱠᱚᱣᱟ, ᱟᱨ ᱩᱱᱤ ᱴᱷᱮᱱ ᱜᱮ ᱢᱮᱛᱟᱭ ᱠᱟᱱᱟ, "ᱤᱧ ᱫᱚ ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ, ᱟᱨ ᱛᱮᱦᱮᱧ ᱠᱷᱚᱱ ᱫᱚ ᱟᱢᱤᱡ ᱮᱨᱟ, ᱟᱨ ᱟᱯᱮ ᱥᱮᱵᱟ ᱡᱚᱛᱚᱱ ᱞᱟᱜᱟᱫ ᱛᱮᱫᱚ ᱠᱟᱛᱷᱟᱱ ᱤᱧ ᱛᱮᱦᱮᱧ ᱤᱧ ᱛᱟᱦᱮᱸᱭᱮᱱᱟ᱾" ᱛᱟᱦᱞᱮ ᱧᱤᱫᱟᱹ ᱵᱮᱲᱟ ᱩᱱᱠᱩ ᱴᱷᱮᱱ ᱛᱟᱦᱮᱸᱭᱮᱱᱟ᱾ ᱛᱟ ᱦᱟᱱᱮ ᱡᱮ ᱚᱠᱟ ᱠᱚ ᱮᱱᱮᱡ ᱥᱮᱨᱮᱧ ᱞᱮᱫ ᱫᱚ, ᱞᱟᱹᱭ ᱞᱮᱫᱼᱟ ᱠᱚ, "ᱟᱞᱚᱢ ᱞᱟᱹᱭᱟ᱾" ᱛᱚ ᱟᱡ ᱜᱚᱲᱚᱢ ᱦᱟᱲᱟᱢ ᱢᱤᱫ ᱫᱤᱱᱮ ᱛᱩᱢᱫᱟᱜ ᱪᱟᱴᱟᱜᱮᱜᱼᱟ ᱟᱨᱮ ᱨᱟᱹᱥᱠᱟᱹ ᱡᱚᱝ ᱠᱟᱱᱟ, ᱟᱡ ᱫᱚᱭ ᱞᱟᱸᱫᱟ ᱡᱚᱝ ᱠᱟᱱᱟ᱾ ᱱᱩᱭ ᱡᱟᱦᱟᱸ ᱚᱠᱚᱭ ᱠᱩᱲᱤ ᱦᱚᱯᱚᱱᱮ ᱪᱟᱞᱟᱣ ᱞᱮᱱ ᱫᱚ, ᱟᱭᱳ ᱦᱚᱲ᱾ ᱟᱫᱚ ᱩᱱᱤ ᱢᱮᱛᱟᱭ ᱠᱟᱱᱟ, "ᱦᱮᱸ ᱜᱚᱲᱚᱢ, ᱪᱮᱫ ᱠᱷᱟᱹᱛᱤᱨᱮᱢ ᱞᱟᱸᱫᱟᱭᱮᱜᱼᱟ?" ᱟᱞᱮ ᱪᱮᱫᱟᱜ ᱵᱟᱹᱧ ᱞᱟᱸᱫᱟᱭᱟ? ᱟᱨ ᱞᱟᱹᱭ ᱵᱟᱝᱟ ᱠᱚ ᱞᱟᱹᱭ ᱠᱟᱣᱫᱤᱧᱟ, ᱞᱟᱸᱫᱟ ᱜᱮᱥᱮᱧ ᱞᱟᱸᱫᱟᱭᱮᱜᱼᱟ᱾ ᱞᱟᱹᱭ ᱵᱟᱝᱟ, ᱞᱟᱹᱭ ᱦᱩᱭᱩᱜ ᱛᱟᱢ ᱜᱮᱭᱟ᱾ ᱪᱮᱫᱟᱜ ᱮᱢ ᱞᱟᱸᱫᱟᱭᱮᱜᱼᱟ? ᱤᱧ ᱛᱩᱢᱫᱟᱜ ᱤᱧ ᱪᱮᱴᱟᱜᱮᱜᱼᱟ, ᱟᱢᱮᱢ ᱞᱟᱸᱫᱟᱭᱮᱜᱼᱟ, ᱪᱮᱫ ᱠᱷᱟᱹᱛᱤᱨ ᱮᱢ ᱞᱟᱸᱫᱟᱭᱮᱜᱼᱟ? ᱛᱟᱦᱞᱮ ᱛᱩᱢᱫᱟᱜ ᱪᱮᱴᱟᱜ ᱵᱟᱹᱧ ᱜᱟᱱᱮᱜᱼᱟ᱾ ᱞᱟᱹᱭ ᱵᱟᱝᱟ ᱜᱚᱲᱚᱢ, ᱠᱷᱩᱵ ᱵᱷᱟᱹᱜᱤ ᱜᱮᱢ ᱪᱮᱴᱟᱜᱮᱜᱼᱟ, ᱛᱟᱦᱞᱮ ᱪᱮᱫᱟᱜ ᱮᱢ ᱞᱟᱸᱫᱟᱭᱮᱜᱼᱟ? ᱵᱟᱝᱟ, ᱞᱟᱹᱭ ᱵᱟᱝᱟ ᱠᱚ ᱞᱟᱹᱭ ᱠᱟᱣᱫᱤᱧᱟ᱾ ᱟᱫᱚ ᱤᱱᱠᱟᱹ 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 ᱛᱮᱜᱮ ᱟᱫᱚᱭ ᱢᱮᱛᱟᱭ ᱠᱟᱱᱟ, "ᱮ ᱜᱚᱲᱚᱢ, ᱟᱨ ᱠᱟᱛᱷᱟ ᱱᱤᱭᱟᱹ ᱠᱷᱟᱹᱛᱤᱨ ᱜᱤᱧ ᱞᱟᱸᱫᱟᱭᱮᱜᱼᱟ, ᱟᱢ ᱪᱮᱫ ᱞᱮᱠᱟ ᱛᱩᱢᱫᱟᱜ ᱮᱢ ᱪᱮᱴᱟᱜᱮᱜᱼᱟ ᱥᱮ, ᱚᱱᱠᱟ ᱜᱮ ᱛᱷᱟᱹᱨᱤ ᱵᱟᱹᱴᱤ ᱪᱮᱴᱟᱜ ᱠᱟᱛᱮ ᱠᱟᱛᱷᱟᱱ ᱢᱚᱬᱮ ᱠᱚ ᱛᱩᱨᱩᱭ ᱠᱚ ᱦᱟᱱᱟ ᱵᱤᱨ ᱛᱟᱞᱟ ᱨᱮᱠᱚ ᱨᱟᱹᱥᱠᱟᱹ ᱡᱚᱝ ᱠᱟᱱᱟ᱾" ᱟᱫᱚ ᱞᱟᱹᱭᱟ, "ᱪᱚᱞᱚ ᱥᱮ ᱛᱚᱵᱮ᱾" ᱟᱫᱚ ᱱᱩᱠᱤᱱ ᱢᱟ ᱪᱟᱞᱟᱣ ᱠᱟᱛᱮ ᱠᱤᱱ ᱧᱮᱞ ᱤᱫᱤ ᱠᱮᱜᱼᱟ᱾ ᱧᱮᱞ ᱟᱹᱜᱩ ᱛᱟᱭᱚᱢ ᱫᱮ ᱟᱫᱚ ᱱᱩᱠᱤᱱ ᱫᱚ ᱦᱟᱸᱜ ᱪᱟᱞᱟᱣ ᱠᱟᱛᱮ ᱪᱮᱫ ᱠᱤᱱ ᱪᱤᱠᱟᱹ ᱠᱮᱜᱼᱟ? ᱢᱤᱫ ᱫᱤᱱ ᱫᱚ ᱛᱩᱢᱫᱟᱜ ᱴᱟᱢᱟᱠ ᱚᱸᱰᱮ ᱠᱤᱱ ᱤᱫᱤ ᱦᱚᱴᱚ ᱠᱟᱫᱼᱟ᱾ ᱟᱫᱚ ᱛᱩᱢᱫᱟᱜ ᱴᱟᱢᱟᱠ ᱡᱚᱠᱷᱚᱱ ᱤᱫᱤ ᱦᱚᱴᱚ ᱠᱟᱫᱼᱟ ᱠᱤᱱ, ᱟᱨᱦᱚᱸ ᱚᱱᱠᱟ ᱞᱟᱫ ᱨᱟᱯᱟᱜ ᱡᱚᱢ ᱛᱟᱭᱚᱢ ᱢᱚᱬᱮ ᱠᱚ ᱛᱩᱨᱩᱭ ᱠᱚᱫᱚ ᱦᱟᱸᱜ ᱛᱩᱢᱫᱟᱜ ᱠᱚ ᱧᱮᱞ ᱧᱟᱢ ᱠᱮᱜᱼᱟ᱾ ᱛᱩᱢᱫᱟᱜ ᱡᱚᱠᱷᱚᱱ ᱠᱚ ᱧᱮᱞ ᱧᱟᱢ ᱞᱮᱜᱼᱟ, ᱛᱩᱢᱫᱟᱜ ᱴᱟᱢᱟᱠ ᱛᱮᱠᱚ ᱠᱚ ᱮᱱᱮᱡ ᱥᱮᱨᱮᱧ ᱞᱮᱜᱼᱟ᱾ ᱟᱨ ᱱᱤᱛ ᱨᱮᱦᱚᱸ ᱵᱚᱱ ᱧᱮᱞᱟ, ᱡᱚᱡᱚᱢ ᱥᱮᱫ ᱫᱚ ᱛᱩᱢᱫᱟᱜ ᱫᱚ ᱦᱟᱸᱜ ᱦᱮᱸᱫᱮ ᱜᱮᱭᱟ, ᱟᱨ ᱞᱮᱸᱜᱟ ᱥᱮᱫ ᱫᱚ ᱛᱩᱢᱫᱟᱜ ᱫᱚ ᱦᱟᱸᱜ ᱵᱟᱝ ᱦᱮᱸᱫᱮᱭᱟ, ᱚᱱᱟ ᱠᱷᱟᱨᱮᱱᱴᱟᱜ ᱫᱚ᱾ ᱱᱩᱠᱩ ᱵᱚᱸᱜᱟ ᱵᱩᱨᱩ ᱠᱚᱠᱚ ᱛᱷᱟᱯᱲᱮ ᱞᱮᱫ ᱛᱮ ᱥᱟᱥᱟᱝ, ᱥᱟᱥᱟᱝ ᱜᱮᱭᱟ᱾ ᱦᱳᱭ, ᱚᱱᱛᱮ ᱫᱚ ᱦᱟᱥᱟ ᱞᱮᱠᱟᱱ ᱜᱮᱭᱟ᱾ ᱦᱟᱥᱟ ᱞᱮᱠᱟᱱ ᱜᱮᱭᱟ᱾ ᱟᱨ ᱱᱚᱛᱮ ᱫᱚ ᱦᱟᱸᱜ ᱚᱱᱮ ᱡᱮ ᱞᱟᱫ ᱨᱟᱯᱟᱜ ᱡᱚᱢ ᱠᱟᱛᱮ ᱠᱚ ᱛᱷᱟᱯᱟ ᱞᱮᱫ ᱛᱮ, ᱵᱟᱠᱚ ᱟᱹᱨᱩᱵ ᱞᱮᱱ ᱛᱮ, ᱢᱟᱱᱮ ᱚᱱᱛᱮ ᱫᱚ ᱦᱮᱸᱫᱮ ᱜᱮᱭᱟ᱾ ᱦᱳᱭ, ᱦᱮᱸᱫᱮ ᱜᱮᱭᱟ᱾ ᱛᱟᱦᱚᱞᱮ ᱵᱚᱸᱜᱟ ᱵᱩᱨᱩ ᱯᱟᱸᱡᱟ ᱦᱩᱭᱩᱜ ᱠᱷᱟᱱ ᱚᱠᱟ ᱨᱮᱵᱚᱱ ᱯᱟᱸᱡᱟ ᱠᱚᱣᱟ? ᱛᱟᱦᱚᱞᱮ ᱱᱟᱭᱠᱮ ᱨᱟᱪᱟ ᱨᱮ ᱛᱮᱦᱮᱧ ᱦᱟᱸᱜ ᱱᱚᱜᱼᱚᱭ ᱵᱚᱱ ᱩᱢ ᱱᱟᱲᱠᱟ ᱜᱚᱫ ᱟᱠᱟᱱ ᱫᱚ᱾ ᱟᱫᱚ ᱱᱟᱭᱠᱮ ᱨᱟᱪᱟ ᱨᱮ ᱡᱚᱠᱷᱚᱱ ᱵᱚᱱ ᱩᱢ ᱱᱟᱲᱠᱟ ᱜᱚᱫ ᱟᱠᱟᱱᱟ, ᱟᱫᱚ ᱢᱟᱹᱡᱷᱤ ᱜᱚᱰᱮᱛ ᱠᱚᱠᱚ ᱨᱚᱯᱚᱲᱚᱜ ᱠᱟᱱᱟ᱾ ᱠᱚ ᱨᱚᱯᱚᱲᱚᱜ ᱠᱟᱱᱟ, ᱦᱚᱦᱚ ᱢᱟᱧ ᱦᱚᱦᱚ ᱟᱠᱚ ᱜᱮ, ᱟᱨ ᱠᱟᱛᱷᱟ ᱱᱟᱭᱠᱮ ᱨᱟᱪᱟᱨᱮ, ᱟᱨ ᱠᱟᱛᱷᱟ ᱪᱮᱫ ᱨᱮᱫᱚ ᱵᱚᱱ ᱫᱩᱲᱩᱵ ᱠᱚᱣᱟ ᱟᱨ ᱪᱮᱫ ᱞᱮᱠᱟ ᱫᱚᱧ ᱦᱚᱦᱚ ᱟᱠᱚᱣᱟ? ᱟᱫᱚᱭ ᱞᱟᱹᱭᱟ, ᱵᱤᱞᱟ ᱠᱚ ᱢᱮ ᱜᱚᱰᱮᱛ ᱥᱩᱛᱟᱹᱢ ᱟᱨ ᱠᱚ, ᱵᱤᱞᱟ ᱠᱚ ᱢᱮ ᱜᱚᱰᱮᱛ ᱥᱩᱛᱟᱹᱢ ᱟᱨ ᱠᱚ, ᱟᱴᱮᱱ ᱠᱚ ᱢᱮ ᱜᱚᱰᱮᱛ, ᱮ ᱜᱚᱰᱮᱛ ᱠᱤᱛᱟᱹ ᱯᱟᱹᱴᱤᱭᱟᱹ, ᱟᱴᱮᱱ ᱠᱚ ᱢᱮ ᱜᱚᱰᱮᱛ, ᱮ ᱜᱚᱰᱮᱛ ᱠᱤᱛᱟᱹ ᱯᱟᱹᱴᱤᱭᱟᱹ᱾ ᱟᱫᱚ ᱦᱟᱸᱜ ᱱᱚᱜᱼᱚ ᱱᱚᱝᱠᱟ ᱠᱚ ᱦᱚᱯᱚᱦᱚ ᱵᱟᱲᱟᱭᱮᱱᱟ᱾ ᱦᱚᱯᱚᱦᱚ ᱛᱟᱭᱚᱢ ᱫᱚ ᱟᱫᱚ ᱦᱟᱸᱜ ᱠᱚ ᱨᱚᱯᱚᱲᱚᱜ ᱠᱟᱱᱟ, ᱦᱮᱸ ᱵᱷᱟᱞᱟ, ᱪᱮᱫ ᱠᱷᱟᱹᱛᱤᱨ ᱱᱚᱰᱮ ᱢᱟᱵᱚᱱ ᱥᱮᱴᱮᱨ ᱟᱠᱟᱱᱟ, ᱱᱚᱣᱟ ᱠᱚᱫᱚ ᱡᱷᱚᱛᱚ ᱦᱟᱸᱜ ᱵᱚᱱ ᱵᱟᱲᱟᱭ ᱜᱮᱭᱟ, ᱵᱟᱝ ᱥᱮ? ᱟᱫᱚ ᱱᱚᱝᱠᱟ ᱢᱟᱠᱚ ᱨᱚᱯᱚᱲᱚᱜ ᱠᱟᱱ ᱜᱮ, ᱦᱳᱭ, ᱛᱮᱦᱮᱧ ᱫᱚ ᱦᱟᱸᱜ ᱩᱢ ᱱᱟᱲᱠᱟ ᱫᱤᱱ ᱛᱟᱵᱚᱱ᱾ ᱟᱫᱚ ᱛᱮᱦᱮᱧ ᱡᱮᱵᱚᱱ ᱩᱢ ᱱᱟᱲᱠᱟᱭᱮᱱᱟ, ᱩᱢ ᱱᱟᱲᱠᱟ ᱛᱟᱭᱚᱢ ᱛᱮᱦᱮᱧ ᱫᱚ ᱦᱟᱸᱜ ᱵᱚᱸᱜᱟ ᱵᱩᱨᱩ ᱴᱷᱮᱱ ᱵᱚᱱ ᱠᱩᱞᱤ ᱠᱮᱴᱮᱡ ᱡᱚᱝᱟ ᱵᱩᱜᱤ ᱵᱟᱹᱲᱤᱡ ᱠᱟᱛᱷᱟ᱾ ᱟᱫᱚ ᱦᱟᱸᱜ ᱜᱟᱯᱟ ᱫᱚᱵᱚᱱ ᱥᱟᱹᱨᱫᱤ ᱢᱟᱦᱟ ᱥᱮ ᱜᱟᱯᱟ ᱫᱚ ᱦᱟᱸᱜ ᱵᱚᱱ ᱵᱚᱸᱜᱟᱭᱟ᱾ ᱟᱫᱚ ᱵᱚᱸᱜᱟ ᱢᱟᱵᱚᱱ ᱵᱚᱸᱜᱟᱭ ᱜᱮᱭᱟ, ᱚᱠᱟ ᱨᱮᱵᱚᱱ ᱵᱚᱸᱜᱟᱭᱟ? ᱚᱠᱟ ᱨᱮᱵᱚᱱ ᱵᱚᱸᱜᱟᱭᱟ ᱟᱨ ᱚᱠᱟ ᱨᱮᱵᱚᱱ ᱪᱟᱞᱟᱜᱼᱟ, ᱪᱮᱫ ᱞᱮᱠᱟ ᱨᱮᱵᱚᱱ ᱪᱤᱠᱟᱹᱭᱟ, ᱟᱵᱚ ᱢᱟ ᱦᱟᱸᱜ ᱵᱟᱵᱚᱱ ᱵᱟᱲᱟᱭᱟ᱾ ᱟᱫᱚ ᱩᱱᱨᱮ ᱠᱩᱠᱞᱤ ᱠᱚ ᱫᱚᱦᱚ ᱞᱮᱜᱼᱟ, ᱚᱠᱚᱭ ᱦᱟᱞᱮ ᱪᱤᱭᱟᱹᱞᱮ ᱥᱟᱹᱨᱤ ᱥᱟᱨᱡᱚᱢ ᱡᱟᱦᱮᱨ ᱵᱩᱴᱟᱹ ᱫᱚ? ᱚᱠᱚᱭ ᱦᱟᱞᱮ ᱪᱤᱭᱟᱹᱞᱮ ᱟᱭ, ᱮ ᱜᱚᱸᱥᱟᱭ, ᱮ ᱜᱚᱸᱥᱟᱭ ᱡᱟᱦᱮᱨ ᱜᱟᱲ ᱫᱚ? ᱥᱟᱹᱨᱤ ᱥᱟᱨᱡᱚᱢ ᱫᱟᱨᱮ ᱵᱩᱴᱟᱹ ᱢᱟ ᱦᱟᱸᱜ ᱛᱟᱦᱞᱮ ᱡᱟᱦᱮᱨ ᱜᱟᱲ ᱠᱟᱱᱟ, ᱱᱚᱣᱟ ᱫᱚ ᱡᱷᱚᱛᱚ ᱜᱮᱠᱚ ᱵᱟᱲᱟᱭ ᱠᱮᱜᱼᱟ᱾ ᱟᱫᱚ ᱡᱷᱚᱛᱚ ᱜᱮᱠᱚ ᱵᱟᱲᱟᱭ ᱠᱮᱫ ᱛᱟᱭᱚᱢ ᱠᱷᱟᱱ, ᱱᱚᱜᱼᱚᱭ ᱡᱮ ᱦᱟᱸᱜ ᱟᱫᱚ ᱛᱮᱦᱮᱧ ᱫᱚ ᱦᱟᱸᱜ ᱵᱚᱱ ᱩᱢ ᱱᱟᱲᱠᱟᱜ ᱠᱟᱱᱟ, ᱜᱟᱯᱟ ᱫᱚ ᱦᱟᱸᱜ ᱵᱚᱱ ᱵᱚᱸᱜᱟ ᱵᱩᱨᱩᱜᱼᱟ᱾ ᱛᱚ ᱱᱟᱭᱠᱮ ᱮᱨᱟ, ᱱᱩᱭ ᱡᱮ ᱱᱟᱭᱠᱮ ᱮᱨᱟ ᱡᱮ ᱚᱠᱚᱭ ᱠᱟᱱᱟᱭ, ᱚᱠᱟ ᱟᱹᱛᱩ ᱠᱚᱨᱮ ᱫᱚ ᱦᱟᱸᱜ ᱰᱟᱺᱜᱩᱣᱟᱹ ᱠᱚᱲᱟ ᱦᱚᱸᱠᱚ ᱫᱤᱯᱤᱞ ᱦᱚᱪᱚᱭᱮᱫ ᱠᱚᱣᱟ, ᱟᱨ ᱚᱠᱟ ᱟᱹᱛᱩ ᱠᱚᱨᱮ ᱫᱚ ᱦᱟᱸᱜ ᱱᱟᱭᱠᱮ ᱟᱭᱳ ᱫᱤᱯᱤᱞ ᱤᱫᱤ ᱠᱟᱛᱮ ᱨᱮᱦᱚᱸ, ᱟᱫᱚ ᱥᱟᱹᱜᱩᱱ ᱥᱩᱯᱟᱹᱲᱤ ᱫᱚ ᱱᱟᱭᱠᱮ ᱵᱟᱵᱟ ᱜᱮ ᱦᱟᱸᱜ ᱱᱟᱭᱠᱮ ᱟᱭᱳᱣᱟᱜ ᱵᱚᱦᱚᱜ ᱠᱷᱚᱱ ᱟᱬᱜᱚ ᱠᱟᱛᱮ ᱡᱟᱦᱮᱨ ᱜᱟᱲ ᱨᱮᱫᱚᱭ ᱫᱚᱦᱚᱭᱮᱫᱼᱟ᱾ ᱢᱮᱱᱮᱫ ᱫᱚ ᱪᱮᱫᱟᱜ? ᱱᱟᱭᱠᱮ ᱮᱨᱟᱭ ᱫᱤᱯᱤᱞ ᱤᱫᱤ ᱠᱮᱜᱼᱟ, ᱱᱤᱨᱵᱟᱨ ᱠᱟᱛᱮ ᱢᱮᱱᱟᱭᱟ, ᱛᱟᱦᱞᱮ ᱩᱱᱤ ᱫᱚ ᱪᱮᱫᱟᱜ ᱵᱟᱭ ᱫᱚᱦᱚ ᱫᱟᱲᱮᱭᱟᱜᱼᱟ? ᱩᱱᱤ ᱫᱚ ᱚᱠᱚᱭ ᱠᱟᱱᱟ? ᱱᱟᱭᱠᱮ ᱡᱩᱫᱤ ᱵᱚᱸᱜᱟᱭᱟ, ᱱᱟᱭᱠᱮ ᱮᱨᱟ ᱪᱮᱫᱟᱜ ᱵᱟᱭ ᱤᱫᱤ ᱫᱟᱲᱮᱭᱟᱜᱼᱟ? ᱟᱫᱚ ᱱᱤᱛ ᱨᱮᱦᱚᱸ ᱵᱚᱱ ᱵᱟᱲᱟᱭᱟ, ᱱᱟᱭᱠᱮ ᱮᱨᱟ ᱦᱟᱸᱜ ᱚᱠᱟ ᱨᱮᱵᱚᱱ ᱵᱚᱸᱜᱟᱭ ᱠᱟᱱ ᱫᱚ ᱵᱷᱮᱜᱟᱨ ᱨᱮ, ᱚᱸᱰᱮ ᱫᱚ ᱦᱟᱸᱜ ᱮᱠᱷᱮᱱ ᱚᱸᱰᱮ ᱫᱚ ᱚᱠᱟ ᱞᱮᱠᱟᱱ ᱪᱤᱠᱷᱱᱟᱹ ᱢᱮᱱᱟᱜᱼᱟ, ᱚᱱᱟ ᱫᱚᱵᱚᱱ ᱧᱮᱞ ᱟᱠᱟᱫ ᱜᱮᱭᱟ᱾ ᱢᱮᱱᱮᱫ ᱫᱚ ᱚᱱᱟ ᱚᱠᱟ ᱵᱟᱦᱟ ᱥᱮ ᱯᱷᱩᱫᱽᱱᱟᱹ ᱚᱠᱟ ᱵᱚᱱ ᱫᱚᱦᱚᱭᱟ, ᱚᱱᱟ ᱡᱮ ᱦᱟᱸᱜ ᱩᱱᱤᱭᱟᱜ ᱚᱠᱟ ᱪᱤᱠᱷᱱᱟᱹ ᱠᱟᱱᱟ, ᱚᱱᱟ ᱫᱚᱵᱚᱱ ᱵᱟᱲᱟᱭᱮᱫ ᱜᱮᱭᱟ᱾ ᱟᱨ ᱩᱱᱤ ᱫᱚ ᱠᱟᱛᱷᱟᱱ ᱟᱵᱚ ᱠᱷᱮᱨᱣᱟᱞ ᱢᱩᱫᱽ ᱨᱤᱱᱤᱡ ᱥᱮ ᱵᱚᱸᱜᱟ ᱵᱩᱨᱩ ᱨᱤᱱᱤᱡ ᱫᱚ ᱵᱟᱭ ᱛᱟᱦᱮᱸ ᱠᱟᱱᱟ᱾ ᱩᱱᱤ ᱫᱚ ᱢᱤᱫ ᱚᱠᱟ ᱦᱟᱸᱜ ᱵᱚᱱ ᱞᱟᱹᱭᱮᱫ ᱠᱟᱱ ᱫᱚ ᱛᱚᱣᱟᱭ ᱞᱚᱞᱚ ᱞᱮᱜᱼᱟ, ᱩᱱᱤ ᱫᱚ ᱜᱳᱣᱟᱞᱮᱭᱟ ᱠᱟᱱᱟᱭ᱾ ᱟᱫᱚ ᱚᱱᱟ ᱠᱷᱟᱹᱛᱤᱨ ᱛᱮ ᱱᱤᱛ ᱨᱮᱦᱚᱸ ᱩᱱᱠᱩ ᱜᱚᱭᱞᱟ ᱠᱚ ᱚᱠᱟ ᱞᱮᱠᱟᱱᱟᱜ ᱛᱮ ᱦᱟᱸᱜ ᱜᱚᱦᱚᱨ ᱠᱚ ᱩᱨᱩᱫᱟ, ᱟᱨ ᱩᱱᱤ ᱫᱚ ᱦᱟᱸᱜ ᱚᱱᱠᱟ ᱢᱟᱜ ᱠᱟᱛᱮ ᱯᱮᱭᱟ ᱯᱩᱱ ᱯᱷᱟᱹᱲᱤᱭᱟᱹ ᱠᱟᱛᱮ ᱚᱸᱰᱮ ᱫᱚ ᱦᱟᱸᱜ ᱚᱱᱟ ᱛᱮᱜᱮ ᱯᱮᱭᱟ ᱠᱷᱟᱹᱲᱤ ᱫᱚᱵᱚᱱ ᱜᱟᱸᱰᱮ ᱠᱟᱜᱼᱟ, ᱜᱟᱸᱰᱮ ᱠᱟᱜᱼᱟ᱾ ᱟᱫᱚ ᱚᱱᱟ ᱠᱷᱟᱹᱛᱤᱨ ᱛᱮ ᱩᱱᱤ ᱫᱚ ᱚᱱᱟ ᱡᱟᱦᱮᱨ ᱜᱟᱲ ᱨᱮᱫᱚ ᱴᱷᱤᱞᱤ ᱫᱚ ᱵᱟᱭ ᱫᱚᱦᱚ ᱫᱟᱲᱮᱭᱟᱜᱼᱟ, ᱵᱟᱭ ᱫᱚᱦᱚ ᱫᱟᱲᱮᱭᱟᱜᱼᱟ᱾ ᱟᱫᱚ ᱦᱟᱸᱜ ᱱᱚᱜᱼᱚᱭ ᱡᱮ ᱜᱮᱡ ᱜᱩᱨᱤᱡ ᱞᱮᱫ ᱵᱚᱸᱜᱟ ᱠᱚᱫᱚ ᱚᱠᱚᱭ ᱥᱮᱵᱟ ᱡᱚᱛᱱᱚ ᱞᱮᱫ ᱠᱚᱣᱟ? ᱛᱟᱦᱞᱮ ᱩᱱᱤ ᱱᱟᱭᱠᱮ ᱮᱨᱟ ᱜᱮ᱾